ᱫᱩᱞᱟᱹᱲᱤᱭᱟᱹ ᱵᱚᱭᱦᱟ ᱢᱤᱥᱨᱟ ᱠᱚ, ᱤᱧ ᱯᱟᱦᱴᱟ ᱠᱷᱚᱱ ᱡᱚᱛᱚ ᱠᱚ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧ ᱫᱚᱵᱚᱱ ᱪᱟᱨᱪᱟᱭᱟ ᱚᱞ ᱪᱤᱠᱤ ᱵᱤᱨᱳᱫᱷᱤ ᱠᱚ ᱵᱟᱠᱷᱨᱟ ᱛᱮ᱾ ᱫᱮᱞᱟ ᱛᱚᱵᱮ, ᱵᱷᱤᱰᱤᱭᱳ ᱵᱟᱝ ᱫᱮᱨᱤ ᱠᱟᱛᱮ ᱚᱞ ᱪᱤᱠᱤ ᱵᱤᱨᱳᱫᱷᱤ ᱵᱟᱠᱷᱨᱟ ᱵᱚᱱ ᱜᱟᱞᱢᱟᱨᱟᱣᱟ᱾ ᱱᱚᱜᱼᱚᱭ ᱞᱮᱛᱟᱲ ᱜᱮᱵᱚᱱ ᱧᱮᱞ ᱧᱟᱢ ᱮᱫᱟ ᱥᱳᱥᱟᱞ ᱢᱤᱰᱤᱭᱟ ᱨᱮ ᱚᱞ ᱪᱤᱠᱤ ᱵᱤᱨᱳᱫᱷ ᱞᱮᱠᱟᱛᱮ ᱟᱹᱰᱤ ᱛᱮᱫ ᱜᱮ ᱴᱨᱮᱱᱰ ᱨᱮ ᱪᱟᱞᱟᱜ ᱠᱟᱱᱟ᱾ ᱚᱞ ᱪᱤᱠᱤ ᱵᱤᱨᱳᱫᱷᱤ ᱫᱚ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱡᱤᱞᱟᱹ ᱨᱮ ᱠᱤᱪᱷᱩᱜᱟᱱ ᱥᱟᱱᱛᱷᱟᱞ ᱵᱤᱨᱳᱫᱷᱤ ᱦᱚᱲ ᱢᱮᱱᱟᱜ ᱠᱚᱣᱟ, ᱡᱟᱦᱟᱸ ᱫᱚ ᱚᱞ ᱪᱤᱠᱤ ᱨᱮᱭᱟᱜ ᱠᱚ ᱵᱤᱨᱳᱫᱷ ᱠᱟᱱᱟ᱾ ᱱᱩᱠᱩ ᱥᱟᱱᱛᱷᱟᱞ ᱵᱤᱨᱳᱫᱷᱤ ᱫᱚ ᱥᱮᱫᱟᱭ ᱠᱷᱚᱱ ᱜᱮ ᱚᱞ ᱪᱤᱠᱤ ᱫᱚᱠᱚ ᱵᱤᱨᱳᱫᱷ ᱟᱹᱜᱩᱭᱮᱫᱟ ᱟᱨ ᱦᱤᱡᱩᱜ ᱠᱟᱱ ᱫᱤᱱ ᱨᱮᱦᱚᱸ ᱠᱚ ᱵᱤᱨᱳᱫᱷ ᱜᱮᱭᱟ᱾ ᱱᱩᱠᱩ ᱫᱚ ᱛᱤᱥ ᱦᱚᱸ ᱚᱞ ᱪᱤᱠᱤ ᱨᱮᱭᱟᱜ ᱵᱤᱨᱳᱫᱷ ᱫᱚ ᱵᱟᱝ ᱠᱚ ᱵᱟᱹᱜᱤᱭᱟ᱾ ᱡᱟᱵ ᱛᱟᱠ ᱱᱩᱠᱩ ᱟᱵᱚ ᱵᱤᱥ ᱠᱚᱡ ᱛᱮ ᱵᱟᱵᱚᱱ ᱥᱩᱢᱟᱹᱱ ᱠᱚᱣᱟ, ᱛᱟᱵ ᱛᱟᱠ ᱫᱚ ᱱᱩᱠᱩ ᱫᱚ ᱚᱞ ᱪᱤᱠᱤ ᱵᱤᱨᱳᱫᱷ ᱫᱚ ᱵᱟᱠᱚ ᱵᱟᱹᱜᱤᱭᱟ᱾ ᱱᱩᱠᱩ ᱫᱚ ᱫᱮᱣᱱᱟᱜᱽᱨᱤ ᱟᱲ ᱨᱮ ᱚᱞ ᱪᱤᱠᱤ ᱨᱮᱭᱟᱜ ᱠᱚ ᱵᱤᱨᱳᱫᱷ ᱫᱟ᱾ ᱱᱩᱠᱩᱣᱟᱜ ᱟᱥᱚᱞ ᱩᱫᱽᱫᱮᱥ ᱫᱚ ᱠᱟᱱᱟ ᱨᱳᱢᱟᱱ ᱥᱟᱱᱛᱷᱟᱞᱤ ᱞᱟᱹᱜᱩ ᱨᱮᱭᱟᱜ᱾ ᱥᱟᱱᱛᱷᱟᱞ ᱯᱟᱨᱜᱟᱱᱟ ᱨᱮ ᱨᱳᱢᱟᱱ ᱞᱤᱯᱤ ᱛᱮ ᱯᱟᱲᱦᱟᱣ ᱦᱩᱭᱩᱜ ᱢᱟ᱾ ᱱᱩᱠᱩ ᱫᱚ ᱵᱟᱦᱟᱱᱟ ᱠᱟᱱ ᱛᱟᱠᱚᱣᱟ ᱫᱮᱣᱱᱟᱜᱽᱨᱤ ᱫᱚ᱾ ᱫᱮᱣᱱᱟᱜᱽᱨᱤ ᱨᱮᱭᱟᱜ ᱩᱢᱩᱞ ᱨᱮ ᱚᱞ ᱪᱤᱠᱤ ᱠᱚ ᱵᱤᱨᱳᱫᱷ ᱮᱫᱟ᱾ ᱱᱩᱠᱩ ᱫᱚ ᱯᱩᱨᱟᱹ ᱠᱟᱭ ᱛᱮᱠᱚ ᱵᱟᱰᱟᱭᱟ ᱡᱮ ᱚᱞ ᱪᱤᱠᱤ ᱫᱚ ᱵᱟᱵᱚᱱ ᱚᱪᱚᱜ ᱫᱟᱲᱮᱭᱟᱜᱼᱟ ᱵᱮᱜᱚᱨ ᱫᱮᱣᱱᱟᱜᱽᱨᱤ ᱥᱟᱯᱳᱨᱴ ᱛᱮᱫᱚ᱾ ᱡᱮᱢᱚᱱ ᱫᱮᱣᱱᱟᱜᱽᱨᱤ ᱣᱟᱞᱟ ᱟᱵᱚ ᱠᱚ ᱜᱚᱲᱚ ᱟᱵᱚᱱ, ᱢᱮᱱᱠᱷᱟᱱ ᱚᱱᱟ ᱵᱟᱫ ᱫᱚ ᱵᱟᱝ ᱠᱟᱱᱟ᱾ ᱪᱤᱞᱤ ᱦᱚᱸ ᱵᱟᱠᱚ ᱜᱚᱲᱚ ᱟᱠᱚᱣᱟ᱾ ᱥᱟᱱᱛᱷᱟᱞ ᱯᱟᱨᱜᱟᱱᱟ ᱨᱮᱱ 99% ᱚᱞ ᱪᱤᱠᱤ ᱠᱚ ᱠᱩᱥᱤᱭᱟᱜ ᱠᱟᱱᱟ ᱟᱨ ᱱᱩᱠᱩ ᱠᱚ ᱢᱮᱢᱮᱱ ᱠᱟᱱᱟ ᱚᱞ ᱪᱤᱠᱤ ᱠᱚ ᱵᱤᱨᱳᱫᱷ ᱫᱟ ᱥᱟᱱᱛᱟᱞ ᱯᱟᱨᱜᱟᱱᱟ ᱨᱮ᱾ ᱟᱨ ᱱᱩᱠᱩ ᱫᱩᱥᱢᱟᱱ ᱫᱚ ᱟᱵᱚ ᱥᱟᱱᱛᱷᱟᱞ ᱥᱚᱢᱟᱡᱽ ᱦᱟᱹᱴᱤᱧ ᱨᱮᱠᱚ ᱞᱟᱜᱟᱣ ᱟᱠᱟᱱᱟ᱾ ᱟᱵᱚ ᱥᱟᱱᱛᱷᱟᱞ ᱠᱚ ᱦᱟᱹᱴᱤᱧᱮᱫ ᱵᱚᱱᱟ, ᱟᱵᱚᱣᱟᱜ ᱥᱟᱱᱛᱷᱟᱞᱤ ᱵᱷᱟᱥᱟ ᱦᱚᱸᱠᱚ ᱵᱤᱨᱳᱫᱷ ᱫᱟ᱾ ᱟᱯᱱᱮ ᱟᱯ ᱨᱮ ᱱᱩᱠᱩ ᱫᱚ ᱟᱹᱰᱤ ᱢᱟᱨᱟᱝ ᱵᱷᱟᱥᱟᱵᱤᱫ ᱠᱚ ᱞᱮᱠᱷᱟᱜ ᱠᱟᱱᱟ, ᱡᱮ ᱵᱚᱞᱮ ᱱᱚᱣᱟ ᱵᱷᱟᱨᱚᱛ ᱫᱤᱥᱚᱢ ᱨᱮᱱ ᱦᱚᱲ ᱫᱚ ᱵᱚᱠᱟ ᱠᱚ ᱞᱮᱠᱷᱟᱭᱮᱫ ᱠᱚᱣᱟ, ᱟᱠᱚ ᱫᱚ ᱟᱹᱰᱤ ᱢᱟᱨᱟᱝ ᱵᱷᱟᱥᱟᱵᱤᱫ ᱠᱚ ᱞᱮᱠᱷᱟᱜ ᱠᱟᱱᱟ᱾ ᱚᱞᱪᱤᱠᱤ ᱨᱮᱭᱟᱜ ᱜᱟᱹᱞᱛᱤ ᱠᱚ ᱩᱰᱩᱠ ᱮᱫᱟ᱾ ᱫᱮᱣᱱᱟᱜᱽᱨᱤ ᱨᱮᱭᱟᱜ ᱯᱮ ᱢᱮᱱᱫᱟ ᱵᱚᱞᱮ ᱫᱮᱣᱱᱟᱜᱽᱨᱤ ᱛᱮ ᱥᱟᱱᱛᱷᱟᱞᱤ ᱟᱹᱰᱤ ᱢᱚᱡᱽ ᱚᱞᱚᱜ ᱠᱟᱱᱟ᱾ ᱥᱟᱱᱛᱷᱟᱞᱤ ᱞᱟᱹᱜᱤᱫ ᱫᱚ ᱫᱮᱣᱱᱟᱜᱽᱨᱤ ᱫᱚ ᱟᱱᱥᱟᱭᱮᱱᱴᱤᱯᱷᱤᱠ ᱜᱮᱭᱟ᱾ ᱟᱯᱮ ᱯᱮ ᱢᱮᱛᱟᱣᱟᱜ ᱠᱟᱱᱟ ᱚᱞᱪᱤᱠᱤ ᱟᱱᱥᱟᱭᱮᱱᱴᱤᱯᱷᱤᱠ ᱛᱚ? ᱚᱞᱪᱤᱠᱤ ᱫᱚ ᱵᱮᱱᱟᱣ ᱟᱠᱟᱱᱟ ᱥᱟᱱᱛᱷᱟᱞᱤ ᱵᱷᱟᱥᱟ ᱟᱫᱷᱟᱨ ᱛᱮ, ᱟᱨ ᱫᱮᱣᱱᱟᱜᱽᱨᱤ ᱫᱚ ᱠᱟᱱᱟ ᱦᱤᱱᱫᱤ ᱵᱷᱟᱥᱟ ᱨᱮᱭᱟᱜ ᱞᱤᱯᱤ ᱠᱟᱱᱟ᱾ ᱚᱱᱟ ᱫᱚ ᱥᱟᱱᱛᱷᱟᱞᱤ ᱞᱟᱹᱜᱤᱫ ᱫᱚ ᱵᱟᱝ ᱵᱮᱱᱟᱣ ᱟᱠᱟᱱᱟ᱾ ᱟᱢ ᱡᱚᱵᱚᱨᱡᱚᱥᱛᱤ ᱢᱚᱰᱤᱯᱷᱟᱭ ᱠᱟᱛᱮ, ᱪᱮᱛᱟᱱ ᱞᱟᱛᱟᱨ ᱴᱩᱰᱟᱹᱜ ᱞᱟᱜᱟᱣ ᱠᱟᱛᱮ, ᱦᱟᱞᱟᱱᱛ ᱞᱟᱜᱟᱣ ᱠᱟᱛᱮ ᱥᱟᱱᱛᱷᱟᱞᱤ ᱚᱞᱮᱢ ᱧᱟᱢ ᱠᱟᱱᱟ᱾ ᱟᱢ ᱚᱞᱪᱤᱠᱤ ᱨᱮᱭᱟᱜ ᱫᱚ ᱫᱳᱥᱮᱢ ᱩᱰᱩᱠ ᱮᱫᱟ, ᱟᱨ ᱫᱮᱣᱱᱟᱜᱽᱨᱤ ᱨᱮᱭᱟᱜ ᱫᱚ ᱢᱮᱱᱫᱟ ᱫᱮᱣᱱᱟᱜᱽᱨᱤ ᱛᱮ ᱟᱹᱰᱤ ᱢᱚᱡᱽ ᱥᱟᱱᱛᱷᱟᱞᱤ ᱚᱞᱚᱜ ᱠᱟᱱᱟ᱾ ᱵᱚᱠᱟ ᱫᱚ ᱟᱞᱚᱯᱮ ᱵᱮᱱᱟᱣ ᱠᱚᱣᱟ᱾ ᱜᱚᱴᱟ ᱵᱷᱟᱨᱚᱛ ᱫᱤᱥᱚᱢ ᱦᱚᱲ ᱠᱚ ᱵᱩᱡᱷᱟᱹᱣᱮᱫ ᱠᱟᱱ ᱜᱮᱭᱟ ᱟᱯᱮᱭᱟᱜ ᱪᱮᱫ ᱢᱟᱠᱥᱟᱫ ᱢᱮᱱᱟᱜᱼᱟ ᱚᱞᱪᱤᱠᱤ ᱵᱤᱨᱳᱫᱷ ᱯᱤᱪᱷᱮ ᱨᱮ᱾ ᱟᱯᱮᱭᱟᱜ ᱮᱠᱢᱟᱛᱨᱚ ᱢᱟᱠᱥᱟᱫ ᱫᱚ ᱨᱳᱢᱟᱱ ᱞᱤᱯᱤ ᱞᱟᱹᱜᱩ ᱦᱚᱪᱚᱭ ᱨᱮᱭᱟᱜ ᱢᱮᱱᱟᱜᱼᱟ ᱥᱟᱱᱛᱟᱞ ᱯᱟᱨᱜᱟᱱᱟ ᱨᱮ᱾ ᱡᱷᱟᱲᱠᱷᱚᱸᱰ ᱨᱮᱫᱚ ᱵᱟᱯᱮ ᱫᱟᱲᱮᱭᱟᱜᱼᱟ᱾ ᱡᱷᱟᱲᱠᱷᱚᱸᱰ ᱨᱮ 24 ᱡᱤᱞᱟᱹ ᱢᱮᱱᱟᱜᱼᱟ, ᱟᱨ 24 ᱡᱤᱞᱟᱹ ᱨᱮ ᱡᱟᱦᱟᱸ ᱠᱚ ᱡᱤᱞᱟᱹ ᱨᱮ ᱥᱟᱱᱛᱷᱟᱞ ᱢᱮᱱᱟᱜ ᱠᱚᱣᱟ, ᱚᱸᱰᱮ ᱫᱚ ᱚᱞᱪᱤᱠᱤ ᱠᱩᱥᱤᱭᱟᱜ ᱠᱟᱱᱟ ᱠᱚ᱾ ᱮᱠᱢᱟᱛᱨᱚ ᱟᱯᱮ ᱫᱩᱢᱠᱟ ᱡᱤᱞᱟᱹ ᱨᱮ ᱞᱮᱠᱷᱟ ᱥᱩᱢᱩᱝ ᱦᱚᱲ ᱚᱞᱪᱤᱠᱤ ᱯᱮ ᱵᱤᱨᱳᱫᱷ ᱮᱫᱟ᱾ ᱫᱩᱢᱠᱟ ᱨᱮᱱ ᱦᱚᱸ ᱚᱫᱷᱤᱠᱟᱝᱥ ᱦᱚᱲ ᱚᱨᱤᱡᱤᱱᱟᱞ ᱥᱟᱱᱛᱟᱞ ᱫᱚ ᱚᱞᱪᱤᱠᱤ ᱠᱚ ᱥᱟᱯᱳᱨᱴ ᱮᱫᱟ ᱟᱨ ᱠᱚ ᱠᱩᱥᱤᱭᱟᱜ ᱠᱟᱱᱟ᱾ ᱟᱯᱮ ᱯᱮ ᱢᱮᱱᱫᱟ ᱫᱮᱣᱱᱟᱜᱽᱨᱤ ᱛᱮ ᱥᱟᱱᱛᱷᱟᱞᱤ ᱥᱩᱫ ᱥᱩᱫ ᱚᱞᱚᱜ ᱠᱟᱱᱟ ᱟᱨ ᱚᱞᱪᱤᱠᱤ ᱛᱮᱫᱚ ᱵᱮᱲᱵᱟᱵᱚᱜ ᱠᱟᱱᱟ᱾ ᱵᱮᱲᱵᱟᱣᱮᱫ ᱯᱮᱭᱟ, ᱦᱚᱲ ᱵᱚᱠᱟ ᱯᱮ ᱵᱮᱱᱟᱣᱮᱫ ᱠᱚᱣᱟ᱾ ᱢᱤᱫ ᱫᱤᱱ ᱟᱯᱮ ᱚᱞ ᱪᱤᱠᱤ ᱵᱟᱯ ᱵᱟᱯ ᱠᱟᱛᱮ ᱯᱮ ᱥᱣᱤᱠᱟᱨᱟ ᱟᱨ ᱯᱮ ᱟᱸᱜᱚᱪᱟ᱾ ᱚᱞ ᱪᱤᱠᱤ ᱫᱚ ᱪᱮᱫ ᱦᱚᱸ ᱵᱟᱯᱮ ᱦᱤᱞᱟᱹᱣ ᱫᱟᱲᱮᱭᱟᱜᱼᱟ᱾ ᱚᱞ ᱪᱤᱠᱤ ᱫᱚ ᱥᱟᱱᱛᱷᱟᱞ ᱠᱚᱣᱟᱜ ᱞᱤᱯᱤ ᱠᱟᱱᱟ᱾ ᱟᱨ ᱠᱚ ᱟᱸᱜᱚᱪ ᱪᱩᱠᱟᱹᱣ ᱠᱮᱫᱟ ᱯᱩᱨᱟᱹ ᱵᱷᱟᱨᱚᱛ ᱨᱮ᱾ ᱵᱷᱟᱨᱚᱛ ᱫᱚ ᱪᱮᱫ, ᱵᱤᱫᱮᱥ ᱨᱮᱦᱚᱸ ᱡᱟᱦᱟᱸ ᱡᱟᱦᱟᱸ ᱨᱮ ᱥᱟᱱᱛᱷᱟᱞ ᱢᱮᱱᱟᱜ ᱠᱚᱣᱟ, ᱚᱸᱰᱮ ᱚᱞ ᱪᱤᱠᱤ ᱠᱚ ᱟᱸᱜᱚᱪ ᱪᱩᱠᱟᱹᱣ ᱠᱮᱫᱟ᱾ ᱟᱯᱮ ᱞᱮᱠᱷᱟ ᱥᱩᱢᱩᱝ ᱫᱩᱢᱠᱟᱹ ᱨᱮ ᱵᱷᱳᱜ ᱠᱟᱛᱮ ᱫᱚ ᱚᱞ ᱪᱤᱠᱤ ᱫᱚ ᱵᱟᱯᱮ ᱦᱤᱞᱟᱹᱣ ᱫᱟᱲᱮᱭᱟᱜᱼᱟ ᱪᱮᱫ ᱦᱚᱸ᱾ ᱟᱯᱮ ᱯᱮ ᱢᱮᱱᱫᱟ ᱫᱮᱣᱱᱟᱜᱽᱨᱤ ᱛᱮ ᱥᱟᱱᱛᱷᱟᱞᱤ ᱥᱩᱫ ᱚᱞᱚᱜ ᱠᱟᱱᱟ᱾ ᱟᱢ ᱢᱟᱫ ᱮᱢ ᱚᱞᱟ, ᱢᱟᱫ ᱮᱢ ᱚᱞᱟ, ᱢᱚ ᱢᱮᱫ ᱟᱠᱟᱨ ᱢᱟ, ᱛᱟ ᱨᱮ ᱦᱟᱞᱟᱱᱛ, ᱟᱢ ᱚᱱᱟ ᱫᱚ ᱢᱟᱫ ᱮᱢ ᱯᱟᱲᱦᱟᱣ ᱮᱫᱟ᱾ ᱟᱨ ᱚᱞ ᱪᱤᱠᱤ ᱨᱮ ᱫᱚ ᱜᱟᱹᱞᱛᱤᱢ ᱧᱮᱞ ᱩᱨᱩᱢ ᱮᱫᱟ᱾ ᱟᱢ ᱫᱚ ᱚᱱᱟ ᱢᱟ ᱛᱮᱢ ᱚᱞ ᱟᱠᱟᱫᱼᱟ ᱟᱨ ᱢᱟᱫ ᱮᱢ ᱯᱟᱲᱦᱟᱣᱟ᱾ ᱟᱢ ᱦᱮᱪ ᱮᱢ ᱚᱞᱟ ᱫᱮᱣᱱᱟᱜᱽᱨᱤ ᱨᱮ ᱟᱨ ᱟᱢ ᱦᱮᱡ ᱮᱢ ᱯᱟᱲᱦᱟᱣᱟ᱾ ᱫᱮᱣᱱᱟᱜᱽᱨᱤ ᱨᱮ ᱛᱟᱹᱯᱩᱜ ᱟᱲᱟᱝ ᱢᱮᱱᱟᱜᱼᱟ? ᱟᱯᱮ ᱯᱮ ᱵᱟᱲᱟᱭᱟ ᱫᱮᱣᱱᱟᱜᱽᱨᱤ ᱫᱚ, ᱟᱨ ᱟᱞᱮ ᱠᱚᱫᱚ ᱵᱟᱞᱮ ᱵᱟᱲᱟᱭᱟ, ᱟᱨ ᱫᱤᱥᱚᱢ ᱨᱮᱱ ᱦᱚᱲ ᱫᱚ ᱵᱟᱠᱚ ᱵᱟᱲᱟᱭᱟ ᱫᱮᱣᱱᱟᱜᱽᱨᱤ ᱫᱚ᱾ ᱫᱮᱣᱱᱟᱜᱽᱨᱤ ᱨᱮ ᱛᱟᱹᱯᱩᱜ ᱟᱲᱟᱝ ᱢᱮᱱᱟᱜᱼᱟ ᱟᱨ ᱜᱟᱹᱦᱞᱟᱹ ᱟᱲᱟᱝ ᱢᱮᱱᱟᱜᱼᱟ ᱫᱮᱣᱱᱟᱜᱽᱨᱤ ᱨᱮ? ᱟᱢ ᱴᱩᱰᱟᱹᱜ ᱟᱨ ᱦᱟᱞᱟᱱᱛ ᱞᱟᱜᱟᱣ ᱠᱟᱛᱮ ᱡᱚᱵᱚᱨ ᱡᱚᱥᱛᱤᱢ ᱥᱟᱱᱛᱷᱟᱞᱤ ᱯᱟᱲᱦᱟᱣ ᱥᱚᱡᱷᱮᱭᱮᱫᱟ, ᱚᱱᱟ ᱫᱚ ᱥᱩᱫ ᱮᱢ ᱢᱮᱛᱟᱣᱟᱜ ᱠᱟᱱᱟ᱾ ᱟᱨ ᱡᱟᱦᱟᱸ ᱞᱟᱹᱜᱤᱫ ᱥᱟᱱᱛᱷᱟᱞᱤ ᱵᱷᱟᱥᱟ ᱞᱟᱹᱜᱤᱫ ᱞᱤᱯᱤ ᱵᱮᱱᱟᱣ ᱟᱠᱟᱫ ᱚᱞᱪᱤᱠᱤ, ᱚᱱᱟ ᱫᱚ ᱟᱥᱩᱫ ᱮᱢ ᱢᱮᱛᱟᱣᱟᱜ ᱠᱟᱱᱟ᱾ ᱵᱟᱦ ᱨᱮ ᱦᱩᱥᱤᱭᱟᱹᱨ! ᱟᱢ ᱢᱟ ᱛᱮᱢ ᱚᱞᱟ ᱟᱨ ᱢᱟᱫ ᱮᱢ ᱯᱟᱲᱦᱟᱣᱟ᱾ ᱦᱮᱪ ᱮᱢ ᱚᱞᱟ ᱟᱨ ᱦᱮᱡ ᱮᱢ ᱯᱟᱲᱦᱟᱣᱟ᱾ ᱟᱯᱮ ᱜᱮᱯᱮ ᱵᱟᱲᱟᱭᱟ ᱫᱮᱣᱱᱟᱜᱽᱨᱤ ᱫᱚ᱾ ᱫᱮᱣᱱᱟᱜᱽᱨᱤ ᱨᱮ ᱢᱮᱱᱟᱜᱼᱟ ᱛᱟᱹᱯᱩᱜ ᱟᱲᱟᱝ, ᱫᱮᱣᱱᱟᱜᱽᱨᱤ ᱨᱮ ᱢᱮᱱᱟᱜᱼᱟ ᱜᱟᱹᱦᱞᱟᱹ ᱟᱲᱟᱝ, ᱚᱞ ᱪᱤᱠᱤ ᱨᱮᱫᱚ ᱢᱮᱱᱟᱜᱼᱟ ᱛᱟᱹᱯᱩᱜ ᱟᱲᱟᱝ ᱢᱮᱱᱟᱜᱼᱟ᱾ ᱚᱱᱟ ᱞᱟᱹᱜᱤᱫ ᱫᱚ ᱜᱩᱨᱩ ᱜᱚᱢᱠᱮ ᱥᱯᱮᱥᱟᱞ ᱛᱟᱹᱯᱩᱜ ᱟᱲᱟᱝ ᱮ ᱵᱮᱱᱟᱣ ᱟᱠᱟᱫᱼᱟ᱾ ᱜᱟᱹᱦᱞᱟᱹ ᱴᱩᱰᱟᱹᱜ ᱢᱮᱱᱟᱜᱼᱟ, ᱢᱩ ᱴᱩᱰᱟᱹᱜ ᱢᱮᱱᱟᱜᱼᱟ, ᱚᱦᱚᱫ ᱢᱮᱱᱟᱜᱼᱟ, ᱥᱟᱱᱛᱷᱟᱞᱤ ᱵᱷᱟᱥᱟ ᱯᱩᱥᱴᱟᱹᱣ ᱦᱚᱪᱚ ᱞᱟᱹᱜᱤᱫ᱾ ᱟᱯᱮ ᱫᱚ ᱵᱮᱲᱵᱟᱭᱮᱫ ᱯᱮᱭᱟ ᱱᱚᱣᱟ ᱨᱮ᱾ ᱦᱟᱞᱟᱱᱛ ᱞᱟᱜᱟᱣ ᱠᱟᱛᱮ ᱡᱚᱵᱚᱨᱡᱚᱥᱛᱤᱢ ᱯᱟᱲᱦᱟᱣ ᱥᱚᱡᱷᱮᱭᱮᱫᱟ, ᱟᱫᱚᱢ ᱢᱮᱱᱟ ᱫᱮᱣᱱᱟᱜᱽᱨᱤ ᱛᱮ ᱥᱩᱫ ᱥᱩᱫ ᱥᱟᱱᱛᱟᱞᱤ ᱚᱞᱚᱜ ᱠᱟᱱᱟ᱾ ᱟᱱᱥᱟᱭᱮᱱᱴᱤᱯᱷᱤᱠ ᱜᱮᱭᱟ ᱥᱟᱱᱛᱟᱞᱤ ᱞᱟᱹᱜᱤᱫ ᱫᱚ ᱫᱮᱣᱱᱟᱜᱽᱨᱤ ᱫᱚ᱾ ᱢᱚᱴ ᱵᱚᱱ ᱯᱟᱲᱦᱟᱣ ᱥᱚᱡᱷᱮ ᱠᱟᱜᱼᱟ᱾ ᱟᱞᱮ ᱫᱚ ᱵᱟᱞᱮ ᱵᱤᱨᱳᱫᱷ ᱫᱟ ᱫᱮᱣᱱᱟᱜᱽᱨᱤ ᱨᱮᱭᱟᱜ ᱫᱚ, ᱟᱯᱮ ᱯᱮ ᱵᱤᱨᱳᱫᱷ ᱫᱟ ᱚᱞᱪᱤᱠᱤ ᱨᱮᱭᱟᱜ᱾ ᱟᱞᱮ ᱫᱚ ᱛᱤᱥ ᱦᱚᱸ ᱵᱟᱞᱮ ᱵᱤᱨᱳᱫᱷ ᱟᱠᱟᱫᱼᱟ ᱫᱮᱣᱱᱟᱜᱽᱨᱤ ᱨᱮᱭᱟᱜ ᱫᱚ, ᱟᱨ ᱱᱤᱛ ᱦᱚᱸ ᱵᱟᱞᱮ ᱵᱤᱨᱳᱫᱷ ᱫᱟ᱾ ᱢᱮᱱᱠᱷᱟᱱ ᱟᱯᱮᱭᱟᱜ ᱢᱮᱱ ᱞᱮᱠᱟᱛᱮ, ᱟᱯᱮ ᱯᱮ ᱢᱮᱱᱫᱟ ᱚᱞᱪᱤᱠᱤ ᱨᱮᱫᱚ ᱥᱩᱫ ᱥᱩᱫ ᱵᱟᱝ ᱚᱞᱚᱜ ᱠᱟᱱᱟ, ᱚᱞᱪᱤᱠᱤ ᱛᱮᱫᱚ ᱵᱮᱥ ᱵᱮᱥ, ᱚᱞᱪᱤᱠᱤ ᱛᱮᱫᱚ ᱥᱩᱫ ᱥᱟᱱᱛᱷᱟᱞᱤ ᱵᱟᱝ ᱚᱞᱚᱜ ᱠᱟᱱᱟ, ᱟᱨ ᱫᱮᱣᱱᱟᱜᱽᱨᱤ ᱛᱮᱫᱚ ᱥᱩᱫ ᱥᱟᱱᱛᱷᱟᱞᱤ ᱚᱞᱚᱜ ᱠᱟᱱᱟ᱾ ᱢᱟᱫ ᱮᱢ ᱚᱞᱟ ᱚᱞᱪᱤᱠᱤ ᱛᱮ, ᱟᱢ, ᱟ, ᱩᱫ, ᱱᱚᱣᱟ ᱢᱟᱫ ᱦᱩᱭᱱᱟ᱾ ᱟᱨ ᱟᱢ ᱢᱟᱫ ᱚᱞᱚᱜ ᱛᱩᱞᱩᱡ ᱮᱢ ᱢᱮᱱᱟ ᱵᱚᱞᱮ ᱢᱟᱫ, ᱢᱟᱫ ᱮᱢ ᱯᱟᱲᱦᱟᱣᱟ, ᱚᱱᱟ ᱫᱚ ᱡᱚᱵᱚᱨᱡᱚᱥᱛᱤ ᱠᱟᱱ ᱛᱟᱢᱟ, ᱟᱢ ᱫᱚ ᱤᱡ ᱩᱨᱩ ᱞᱮᱠᱟᱢ ᱴᱷᱮᱞᱟᱜ ᱠᱟᱱᱟ᱾ ᱟᱢ ᱦᱚᱸ ᱢᱟᱫ ᱮᱢ ᱚᱞᱟ ᱟᱨ ᱢᱟᱫ ᱮᱢ ᱯᱟᱲᱦᱟᱣᱟ᱾ ᱟᱢ ᱫᱚ ᱚᱞᱪᱤᱠᱤ ᱫᱚ ᱵᱟᱢ ᱢᱟᱱᱟᱣ ᱮᱫᱟ, ᱟᱨ ᱫᱮᱣᱱᱟᱜᱽᱨᱤ ᱫᱚᱢ ᱢᱟᱱᱟᱣ ᱮᱫᱟ, ᱡᱟᱦᱟᱸ ᱡᱚᱵᱚᱨᱡᱚᱥᱛᱤ, ᱡᱟᱦᱟᱸ ᱨᱮ ᱚᱱᱟ ᱠᱚ ᱛᱟᱹᱯᱩᱜ ᱟᱲᱟᱝ ᱜᱮ ᱵᱟᱹᱱᱩᱜᱼᱟ ᱫᱮᱣᱱᱟᱜᱽᱨᱤ ᱨᱮ, ᱟᱨ ᱡᱟᱵᱠᱤ ᱚᱞᱪᱤᱠᱤ ᱨᱮᱢᱟ ᱛᱟᱹᱯᱩᱜ ᱟᱲᱟᱝ ᱢᱮᱱᱟᱜᱼᱟ, ᱩᱫ, ᱚᱱᱟ ᱛᱟᱹᱯᱩᱜ ᱟᱲᱟᱝ ᱠᱟᱱᱟ, ᱟᱡ ᱛᱟᱹᱯᱩᱜ ᱟᱲᱟᱝ ᱠᱟᱱᱟ, ᱚᱯ ᱛᱟᱹᱯᱩᱜ ᱟᱲᱟᱝ ᱠᱟᱱᱟ᱾ ᱟᱢ ᱛᱚ ᱞᱟᱛᱟᱨ ᱨᱮ ᱦᱟᱞᱟᱱᱛ ᱵᱚᱞᱮ ᱟᱢ ᱚᱱᱟ ᱛᱟᱹᱯᱩᱜ ᱟᱲᱟᱝ ᱢᱮᱛᱟᱜ ᱠᱟᱱᱟ, ᱚᱱᱟ ᱫᱚ ᱛᱤᱥ ᱦᱚᱸ ᱵᱟᱝ ᱛᱟᱹᱯᱩᱜᱚᱜ ᱠᱟᱱᱟ᱾ ᱯᱚ ᱞᱟᱛᱟᱨ ᱨᱮ ᱦᱟᱞᱟᱱᱛ ᱮᱢ ᱞᱟᱜᱟᱣᱟ ᱟᱨ ᱢᱮᱱᱟ ᱛᱟᱹᱯᱩᱜᱚᱜ ᱠᱟᱱᱟ᱾ ᱟᱢ ᱥᱟᱯ ᱮᱢ ᱚᱞᱟ ᱟᱨᱮᱢ ᱯᱟᱲᱦᱟᱣᱟ ᱥᱟᱵ᱾ ᱦᱟᱡᱩᱠᱮᱢ ᱚᱞᱟ, ᱦᱟᱡᱩᱠᱮᱢ ᱚᱞᱟ ᱟᱨᱮᱢ ᱦᱟᱡᱩᱜ ᱮᱢ ᱯᱟᱲᱦᱟᱣᱟ᱾ ᱟᱢ ᱫᱚ ᱚᱱᱟ ᱫᱚ ᱥᱩᱫᱮ, ᱟᱢ ᱫᱮᱣᱱᱟᱜᱽᱨᱤ ᱫᱚ ᱥᱩᱫᱮᱢ ᱢᱮᱛᱟᱣᱟᱜ ᱠᱟᱱᱟ᱾ ᱟᱨ ᱡᱟᱦᱟᱸ ᱚᱞᱪᱤᱠᱤ ᱥᱯᱮᱥᱟᱞ ᱥᱟᱱᱛᱟᱞᱤ ᱞᱟᱹᱜᱤᱫ ᱥᱟᱱᱛᱟᱞᱤ ᱟᱲᱟᱝ ᱦᱤᱥᱟᱹᱵ ᱛᱮ ᱵᱮᱱᱟᱣ ᱟᱠᱟᱱᱟ, ᱚᱱᱟ ᱫᱚ ᱟᱥᱩᱫᱮᱢ ᱢᱮᱛᱟᱣᱟᱜ ᱠᱟᱱᱟ᱾ ᱟᱢ ᱚᱞᱪᱤᱠᱤ ᱨᱮ ᱦᱟᱡᱩᱜ ᱮᱢ ᱚᱞᱟ, ᱛᱚ ᱤᱦ ᱟ ᱜᱟᱹᱦᱞᱟᱹ ᱴᱩᱰᱟᱹᱜ, ᱟᱡ, ᱩ, ᱚᱜ, ᱦᱟᱡᱩᱜ ᱦᱩᱭᱱᱟ᱾ ᱟᱢ ᱫᱚᱢ ᱫᱮᱣᱱᱟᱜᱽᱨᱤ ᱛᱮᱢ ᱯᱟᱲᱦᱟᱣᱟ, ᱟᱢ ᱚᱞᱟ, ᱟᱢ ᱫᱚ ᱫᱮᱣᱱᱟᱜᱽᱨᱤ ᱨᱮᱢ ᱚᱞᱟ, ᱦᱟᱢᱮᱫ ᱠᱟᱨ ᱦᱟ, ᱡᱟᱢᱮ ᱦᱟᱨᱥᱟ ᱡᱩ, ᱠᱟ ᱞᱟᱛᱟᱨ ᱨᱮ ᱦᱟᱞᱟᱱᱛ, ᱚᱱᱟ ᱫᱚ ᱟᱢ ᱫᱚ ᱦᱟᱡᱩᱜ ᱮᱢ ᱯᱟᱲᱦᱟᱣ ᱮᱫᱟ, ᱚᱱᱟ ᱢᱟ ᱦᱟᱡᱩᱜ ᱠᱟᱱ ᱛᱟᱢ᱾ ᱟᱢ ᱫᱚ ᱫᱮᱣᱱᱟᱜᱽᱨᱤ ᱫᱚ ᱥᱟᱹᱦᱤᱢ ᱢᱮᱛᱟᱣᱟᱜ ᱠᱟᱱᱟ ᱟᱨ ᱚᱞᱪᱤᱠᱤ ᱫᱚ ᱜᱟᱞᱟᱛ ᱮᱢ ᱢᱮᱛᱟᱣᱟᱜ ᱠᱟᱱᱟ᱾ ᱟᱢ ᱢᱮ ᱛᱮᱢ ᱚᱞᱟ ᱟᱨ ᱢᱮᱫ ᱮᱢ ᱯᱟᱲᱦᱟᱣᱟ᱾ ᱢᱮᱛ, ᱚᱱᱟ ᱫᱚ ᱢᱮᱛ ᱜᱮ ᱦᱩᱭᱩᱜᱼᱟ, ᱢᱮᱫ ᱫᱚ ᱵᱟᱝ ᱦᱩᱭᱩᱜᱼᱟ᱾ ᱟᱢ ᱡᱚᱵᱚᱨᱡᱚᱥᱛᱤ ᱟᱵᱚ ᱯᱟᱲᱦᱟᱣ ᱥᱚᱡᱷᱮᱭᱮᱫᱟ᱾ ᱚᱱᱟ ᱫᱚ ᱛᱟᱹᱯᱩᱜ ᱟᱲᱟᱝ ᱢᱮᱱᱟᱜᱼᱟ ᱫᱮᱣᱱᱟᱜᱽᱨᱤ ᱨᱮ, ᱟᱨ ᱚᱞᱪᱤᱠᱤ ᱨᱮᱫᱚ ᱢᱮᱱᱟᱜᱼᱟ᱾ ᱢᱮᱫ ᱡᱩᱫᱤ ᱚᱞᱪᱤᱠᱤ ᱛᱤᱧ ᱚᱞᱟ, ᱫᱟ ᱟᱢ ᱮ ᱩᱫ, ᱢᱮᱫ ᱦᱩᱭᱱᱟ, ᱚᱱᱟ ᱫᱚ ᱫᱚ ᱵᱟᱝ ᱠᱟᱱᱟ᱾ ᱟᱯᱮ ᱡᱚᱵᱚᱨᱡᱚᱥᱛᱤ ᱯᱮ ᱢᱮᱱᱫᱟ ᱵᱚᱞᱮ ᱚᱱᱟ ᱫᱚ ᱢᱮᱫ ᱚᱞᱚᱜ ᱠᱟᱱᱟ, ᱢᱮᱫ ᱫᱚ ᱵᱟᱝ ᱚᱞᱚᱜ ᱠᱟᱱᱟ᱾ ᱚᱱᱟ ᱫᱚ ᱢᱮᱫ ᱠᱟᱱᱟ, ᱫᱚ ᱫᱚ ᱵᱟᱝ ᱠᱟᱱᱟ, ᱚᱱᱟ ᱫᱚ ᱩᱫ ᱠᱟᱱᱟ᱾ ᱟᱨ ᱡᱚᱵᱚᱨᱡᱚᱥᱛᱤ ᱯᱮ ᱞᱟᱹᱞᱟᱹᱭ ᱠᱟᱱᱟ ᱚᱞᱪᱤᱠᱤ ᱛᱮ ᱥᱟᱱᱛᱷᱟᱞᱤ ᱵᱟᱝ ᱚᱞᱚᱜ ᱠᱟᱱᱟ᱾ ᱫᱮᱣᱱᱟᱜᱽᱨᱤ ᱛᱮ ᱥᱟᱱᱛᱷᱟᱞᱤ ᱵᱟᱝ ᱚᱞᱚᱜᱼᱟ ᱥᱟᱹᱦᱤ ᱫᱚ᱾ ᱟᱢ ᱟᱵᱚ ᱵᱚᱱ ᱯᱟᱲᱦᱟᱣ ᱥᱚᱡᱷᱮᱭᱮᱫᱟ ᱫᱮᱣᱱᱟᱜᱽᱨᱤ ᱨᱮ᱾ ᱫᱮᱣᱱᱟᱜᱽᱨᱤ ᱨᱮᱫᱚ ᱛᱟᱹᱯᱩᱜ ᱟᱲᱟᱝ ᱟᱨ ᱜᱟᱹᱦᱞᱟᱹ ᱟᱲᱟᱝ ᱫᱚ ᱵᱟᱹᱱᱩᱜᱼᱟ᱾ ᱟᱵᱚᱣᱟᱜ ᱥᱟᱱᱛᱷᱟᱞᱤ ᱵᱷᱟᱥᱟ ᱨᱮᱭᱟᱜ ᱵᱤᱥᱮᱥᱛᱟ ᱫᱚ ᱛᱟᱹᱯᱩᱜ ᱟᱲᱟᱝ ᱢᱮᱱᱟᱜᱼᱟ, ᱜᱟᱹᱦᱞᱟᱹ ᱟᱲᱟᱝ ᱢᱮᱱᱟᱜᱼᱟ᱾ ᱟᱵᱚᱣᱟᱜ ᱵᱷᱟᱥᱟ ᱫᱚ ᱚᱥᱴᱨᱤᱠ ᱵᱷᱟᱥᱟ ᱥᱟᱢᱩᱦ ᱨᱮᱭᱟᱜ ᱠᱟᱱᱟ, ᱡᱟᱵᱠᱤ ᱫᱮᱣᱱᱟᱜᱽᱨᱤ ᱫᱚ ᱟᱨᱭᱚ ᱵᱷᱟᱥᱟ ᱥᱟᱢᱩᱦ ᱨᱮᱭᱟᱜ ᱠᱟᱱᱟ᱾ ᱚᱱᱟᱛᱮ ᱟᱨᱭᱚ ᱵᱷᱟᱥᱟ ᱟᱨ ᱚᱥᱴᱨᱤᱠ ᱵᱷᱟᱥᱟ ᱫᱚ ᱵᱟᱝ ᱢᱤᱞᱟᱹᱜᱼᱟ᱾ ᱟᱯᱮ ᱡᱚᱵᱚᱨᱡᱚᱥᱛᱤ ᱯᱮ ᱢᱮᱢᱮᱱ ᱠᱟᱱᱟ ᱫᱮᱣᱱᱟᱜᱽᱨᱤ ᱛᱮ ᱥᱟᱹᱦᱤ ᱥᱟᱱᱛᱷᱟᱞᱤ ᱚᱞᱚᱜ ᱠᱟᱱᱟ᱾ ᱛᱤᱥ ᱦᱚᱸ ᱵᱟᱝ ᱚᱞᱚᱜᱼᱟ ᱥᱟᱹᱦᱤ ᱥᱟᱱᱛᱷᱟᱞᱤ ᱫᱚ᱾ ᱥᱟᱹᱦᱤ ᱥᱟᱱᱛᱷᱟᱞᱤ ᱫᱚ ᱚᱞᱪᱤᱠᱤ ᱜᱮ ᱚᱞᱚᱜᱼᱟ᱾ ᱚᱱᱟ ᱤᱭᱟᱹᱛᱮ ᱚᱞᱪᱤᱠᱤ ᱵᱤᱨᱳᱫᱷᱤ ᱠᱚ ᱡᱟᱦᱟᱸ ᱛᱤᱱᱟᱹᱜ ᱦᱚᱲ ᱵᱚᱠᱟ ᱯᱮ ᱵᱮᱱᱟᱣ ᱠᱚᱣᱟ, ᱟᱯᱮᱭᱟᱜ ᱵᱚᱠᱟ ᱵᱮᱱᱟᱣ ᱫᱚ ᱢᱩᱪᱟᱹᱫ ᱴᱷᱤᱠ ᱠᱟᱱ ᱛᱟᱯᱮᱭᱟ ᱟᱨ ᱵᱟᱝ ᱪᱟᱞᱟᱜ ᱛᱟᱯᱮᱭᱟ᱾ ᱫᱤᱥᱚᱢ ᱦᱚᱲ ᱠᱚ ᱵᱩᱡᱮᱫ ᱠᱟᱱ ᱜᱮᱭᱟ ᱟᱯᱮ ᱪᱮᱫ ᱞᱟᱹᱜᱤᱫ ᱚᱞᱪᱤᱠᱤ ᱯᱮ ᱵᱤᱨᱳᱫᱷ ᱫᱟ᱾ ᱡᱟᱦᱟᱸ ᱛᱤᱱᱟᱹᱜ ᱯᱮ ᱵᱤᱨᱳᱫᱷ, ᱪᱮᱫ ᱦᱚᱸ ᱵᱟᱯᱮ ᱛᱷᱚᱡ ᱫᱟᱲᱮᱭᱟᱜᱼᱟ ᱚᱞ ᱪᱤᱠᱤ ᱨᱮᱭᱟᱜ ᱫᱚ᱾ ᱟᱨ ᱡᱩᱫᱤ ᱯᱮ ᱡᱚᱵᱚᱨᱡᱚᱥᱛᱤᱭᱟ, ᱛᱚᱵᱮ ᱚᱱᱟ ᱨᱮᱭᱟᱜ ᱟᱧᱡᱟᱢ ᱪᱮᱫ ᱦᱩᱭᱩᱜᱼᱟ, ᱚᱱᱟ ᱫᱚ ᱟᱯᱮ ᱵᱟᱲᱟᱭ ᱯᱮ᱾ ᱚᱱᱟ ᱤᱭᱟᱹᱛᱮ ᱱᱚᱣᱟ ᱵᱷᱤᱰᱤᱭᱳ ᱢᱟᱫᱽᱫᱷᱚᱢ ᱛᱮ ᱵᱷᱟᱨᱚᱛ ᱫᱤᱥᱚᱢ ᱨᱮᱱ ᱥᱟᱱᱛᱷᱟᱞ ᱵᱚᱭᱦᱟ ᱠᱚ ᱴᱷᱮᱱ ᱤᱧ ᱱᱮᱦᱚᱨ ᱮᱫᱟ, ᱱᱩᱠᱩ ᱚᱞ ᱪᱤᱠᱤ ᱨᱮᱱ ᱜᱟᱸᱰᱟᱨ ᱥᱩᱢᱟᱹᱱ ᱠᱚ ᱞᱟᱹᱜᱤᱫ ᱟᱵᱚ ᱯᱩᱨᱟᱹ ᱵᱷᱟᱨᱚᱛ ᱫᱤᱥᱚᱢ ᱨᱮᱱ ᱦᱚᱲ ᱡᱩᱢᱤᱫᱚᱜ ᱞᱟᱹᱠᱛᱤ ᱠᱟᱱᱟ᱾ ᱟᱨ ᱠᱷᱟᱥ ᱠᱟᱭᱛᱮ ᱟᱵᱚ ᱥᱟᱱᱛᱷᱟᱞ ᱯᱟᱨᱜᱟᱱᱟ ᱨᱮᱱ ᱥᱟᱱᱛᱷᱟᱞ ᱵᱚᱭᱦᱟ ᱠᱚ ᱡᱩᱢᱤᱫᱚᱜ ᱛᱟᱵᱚᱱ ᱯᱮ ᱟᱨ ᱱᱩᱠᱩ ᱥᱟᱶᱛᱟ ᱜᱟᱸᱰᱟᱨ ᱚᱞ ᱪᱤᱠᱤ ᱵᱤᱨᱳᱫᱷᱤ ᱫᱚᱵᱚᱱ ᱧᱮᱞ ᱩᱨᱩᱢ ᱠᱚᱢᱟ᱾ ᱢᱟ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ᱾